ᱛᱮᱦᱮᱧ ᱫᱚᱵᱚᱱ ᱧᱮᱞᱟ ᱪᱤᱠᱤ, ᱟᱵᱚ ᱪᱤᱠᱤᱛᱮ ᱛᱤᱱᱟᱹᱜ ᱜᱚᱴᱟᱝ ᱪᱤᱠᱤ ᱢᱮᱱᱟᱜᱼᱟ ᱟᱨ ᱚᱱᱟ ᱪᱤᱠᱤ ᱠᱚᱫᱚ ᱪᱮᱫ ᱪᱮᱫ ᱠᱚ, ᱚᱱᱟ ᱢᱟᱲᱟᱝ ᱵᱚᱱ ᱪᱮᱫᱚᱜᱼᱟ᱾ ᱟᱫᱚ ᱟᱵᱚ ᱪᱤᱠᱤ ᱛᱮᱫᱚ 30 ᱜᱚᱴᱟᱝ ᱢᱮᱱᱟᱜᱼᱟ ᱪᱤᱠᱤ᱾ ᱟᱫᱚ ᱚᱱᱟ ᱪᱤᱠᱤ ᱢᱤᱢᱤᱫᱴᱟᱝ ᱛᱮ ᱛᱮᱦᱮᱧ ᱵᱚᱱ ᱧᱮᱞᱟ ᱟᱨ ᱵᱚᱱ ᱪᱮᱫᱚᱜᱼᱟ᱾ ᱮᱛᱚᱦᱚᱵ ᱨᱮᱵᱚᱱ ᱚᱞ ᱟᱠᱟᱫᱼᱟ ᱱᱚᱜᱼᱚᱭ ᱚ᱾ ᱚ ᱨᱮᱱᱟᱝ ᱚ, ᱚᱛ, ᱚᱜ, ᱚᱝ, ᱚᱞ᱾ ᱚ ᱨᱮᱱᱟᱜ ᱦᱩᱭᱩᱜ ᱠᱟᱱᱟ ᱚ, ᱚᱛ, ᱚᱜ, ᱚᱝ, ᱚᱞ᱾ ᱚᱱᱟ ᱛᱟᱭᱚᱢ ᱟ᱾ ᱟ, ᱟᱠ, ᱟᱡ, ᱟᱢ, ᱟᱹᱣ᱾ ᱚᱱᱟ ᱛᱟᱭᱚᱢ ᱤ᱾ ᱤ, ᱤᱥ, ᱤᱦ, ᱤᱧ, ᱤᱨ᱾ ᱚᱱᱟ ᱛᱟᱭᱚᱢ ᱩ᱾ ᱩ, ᱩᱪ, ᱩᱫ, ᱩᱬ, ᱩᱭ᱾ ᱚᱱᱟ ᱯᱚᱨᱮ ᱮ᱾ ᱮ, ᱮᱯ, ᱮᱲ, ᱮᱱ, ᱮᱲ᱾ ᱚᱱᱟ ᱛᱟᱭᱚᱢ ᱳ, ᱳᱴ, ᱳᱯ, ᱳᱝ, ᱳᱦ᱾ ᱛᱚ ᱱᱚᱜᱼᱚᱭ ᱢᱤᱫ ᱫᱷᱟᱹᱲᱤ ᱨᱮ ᱢᱮᱱᱟᱜᱼᱟ, ᱢᱤᱫ ᱠᱷᱩᱱᱤ ᱨᱮ ᱢᱚᱬᱮ ᱜᱚᱴᱟᱝ ᱪᱤᱠᱤ ᱢᱮᱱᱟᱜᱼᱟ᱾ ᱱᱚᱝᱠᱟᱛᱮ ᱢᱤᱫ, ᱵᱟᱨ, ᱯᱮ, ᱯᱩᱱ, ᱢᱚᱬ, ᱛᱩᱨᱩᱭ, ᱛᱩᱨᱩᱭ ᱜᱚᱴᱟᱝ ᱢᱮᱱᱟᱜᱼᱟ᱾ ᱡᱚᱛᱚ ᱛᱮᱫᱚ ᱢᱮᱱᱟᱜᱼᱟ 30 ᱪᱤᱠᱤ᱾ ᱟᱫᱚ ᱱᱚᱜᱼᱚ ᱱᱚᱣᱟ ᱪᱤᱠᱤ, ᱱᱤᱭᱟᱹ ᱪᱤᱠᱤ ᱛᱮᱠᱷᱟᱱ ᱜᱮ ᱟᱵᱚ ᱡᱚᱛᱚ ᱞᱮᱠᱟᱱᱟᱜ ᱚᱞ ᱵᱚᱱ ᱚᱞ ᱫᱟᱲᱮᱭᱟᱜᱼᱟ᱾ ᱟᱫᱚ ᱱᱚᱣᱟ ᱫᱚ ᱡᱚᱛᱚ ᱛᱮᱵᱚᱱ ᱪᱮᱫᱚᱜᱼᱟ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱮ, ᱮᱯ, ᱮᱲ, ᱮᱱ, ᱮᱲ᱾ ᱳ, ᱳᱴ, ᱳᱯ, ᱳᱝ, ᱳᱦ᱾ ᱛᱚ ᱱᱚᱜᱼᱚ ᱱᱚᱣᱟ ᱱᱟᱦᱟᱜ ᱛᱟᱵᱚᱱ ᱟᱵᱚᱣᱟᱜ ᱪᱤᱠᱤ ᱫᱚ ᱛᱟᱵᱚᱱ, ᱱᱚᱣᱟ ᱛᱟᱵᱚᱱ ᱥᱟᱱᱟᱢ ᱠᱚᱜᱮ ᱪᱮᱫᱚᱜ ᱯᱮ᱾ ᱟᱨ ᱱᱚᱣᱟ ᱛᱟᱭᱚᱢ ᱟᱵᱚ ᱟᱨ ᱢᱤᱫᱴᱟᱝ ᱵᱚᱱ ᱢᱮᱱᱟᱜᱼᱟ, ᱱᱚᱣᱟ 30 ᱪᱤᱠᱤ ᱵᱚᱱ ᱪᱮᱫ ᱥᱟᱹᱛ ᱠᱮᱫ ᱛᱟᱭᱚᱢ, ᱱᱚᱣᱟ ᱠᱚᱫᱚ ᱚᱠᱟ ᱞᱮᱠᱟ ᱠᱚ ᱡᱚᱲᱟᱣ ᱢᱤᱫᱚᱜᱼᱟ ᱟᱨ ᱪᱮᱫ ᱞᱮᱠᱟ ᱨᱚᱲ ᱠᱚ ᱚᱰᱚᱠᱚᱜᱼᱟ, ᱪᱮᱫ ᱞᱮᱠᱟ ᱛᱟᱵᱚᱱ ᱟᱵᱚᱣᱟᱜ ᱵᱮᱱᱟᱣᱜᱼᱟ, ᱚᱱᱟ ᱡᱚᱲᱟᱣ ᱢᱤᱫ ᱠᱟᱛᱮᱫ, ᱚᱱᱟ ᱦᱚᱸᱵᱚᱱ ᱧᱮᱞᱟ᱾ ᱛᱚᱵᱮ ᱛᱮᱦᱮᱧ ᱫᱚ ᱱᱤᱱᱟᱹᱜ ᱨᱮᱜᱮ᱾ ᱱᱚᱣᱟ ᱫᱚᱥᱟᱨ ᱫᱷᱟᱯ ᱟᱨᱦᱚᱸ ᱟᱨᱦᱚᱸ ᱵᱚᱱ ᱵᱮᱱᱟᱣᱮᱫᱼᱟ, ᱱᱚᱝᱠᱟ ᱜᱮ ᱟᱨᱦᱚᱸ ᱵᱚᱱ ᱚᱞᱚᱜᱼᱟ᱾ ᱱᱚᱣᱟ ᱛᱟᱭᱚᱢ ᱡᱟᱦᱟᱸᱭ ᱠᱚ ᱟᱨᱦᱚᱸ ᱛᱟᱺᱜᱤ ᱛᱟᱲᱟᱜ ᱨᱮᱵᱚ ᱛᱟᱦᱮᱱ ᱠᱟᱱᱟ, ᱵᱚᱱ ᱠᱚᱭᱚᱜ ᱠᱟᱜ ᱢᱟ᱾ ᱟᱫᱚ ᱚᱱᱟᱛᱮ ᱥᱟᱵᱥᱠᱨᱟᱭᱤᱵ ᱞᱮᱠᱷᱟᱱ ᱫᱚᱵᱚᱱ ᱧᱟᱢᱟᱵᱚᱱ᱾ ᱥᱟᱵᱥᱠᱨᱟᱭᱤᱵ ᱠᱟᱜ ᱠᱷᱟᱱ ᱵᱚᱱ ᱡᱟᱦᱟᱸᱭ ᱜᱮᱵᱚᱱ ᱱᱚᱣᱟ ᱛᱟᱭᱚᱢ ᱟᱨᱦᱚᱸ ᱵᱚᱱ ᱮᱢᱚᱜᱼᱟ, ᱱᱚᱣᱟ ᱛᱟᱭᱚᱢ ᱟᱨᱦᱚᱸ ᱡᱟᱦᱟᱸ ᱵᱚᱱ ᱟᱲᱟᱜᱟ, ᱟᱹᱰᱤ ᱞᱚᱜᱚᱱ ᱵᱚᱱ ᱧᱟᱢᱟ᱾ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱠᱚᱢᱮᱱᱴ ᱯᱮ, ᱛᱤᱱᱟᱹᱜ ᱱᱟᱯᱟᱭ ᱯᱮ ᱵᱩᱡᱷᱟᱹᱣᱮᱫᱼᱟ᱾